ᱤᱧᱟᱹᱜ ᱨᱚᱲ ᱜᱮᱛᱮ ᱟᱸᱡᱚᱢᱚᱜᱼᱟ ᱫᱚ᱾ ᱟᱫᱚ ᱟᱢ ᱜᱮ ᱨᱚᱲ ᱢᱮ, ᱫᱟᱠᱟᱭ ᱞᱩᱭᱫᱟ ᱱᱚᱰᱮ ᱤᱧ ᱵᱷᱟᱵᱤ, ᱥᱮ ᱪᱮᱫ ᱮᱢ ᱢᱮᱱᱟ? ᱟᱹᱰᱤ ᱪᱮᱦᱨᱟ ᱧᱮᱞᱚᱜ ᱠᱟᱱᱟ ᱩᱛᱩ, ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱩᱛᱩ, ᱪᱚᱞᱚ ᱰᱚᱵᱚᱜ ᱨᱮ ᱤᱫᱷᱟᱨ ᱟᱡᱟ, ᱟᱡᱟ, ᱡᱚᱞᱫᱤ ᱟ, ᱱᱚᱰᱮ ᱰᱚᱵᱚᱜ ᱢᱮ, ᱦᱤᱡᱩᱜ ᱢᱮ, ᱦᱤᱡᱩᱜ ᱢᱮ᱾ ᱦᱮᱸ, ᱪᱚᱞᱚ, ᱮᱭᱥᱮ ᱱᱟᱦᱤᱸ ᱠᱟᱨᱛᱮ, ᱰᱚᱵᱚᱜ ᱠᱚᱨᱚ, ᱪᱚᱞᱚ᱾ ᱡᱟ, ᱡᱟ, ᱰᱚᱵᱚᱜ ᱠᱚᱨᱚ, ᱰᱚᱵᱚᱜ ᱠᱚᱨᱚ, ᱰᱚᱵᱚᱜ ᱠᱚᱨᱚ᱾ ᱦᱮᱸ, ᱵᱚᱦᱩᱛ ᱟᱪᱪᱷᱟ᱾ ᱡᱟ᱾ ᱵᱟᱲᱟᱭ ᱠᱟᱱ ᱜᱮᱭᱟᱭ᱾ ᱪᱮᱫ ᱠᱮᱫᱟᱭ ᱱᱮᱛᱟᱨ ᱫᱚ᱾ ᱦᱮᱣᱟ ᱜᱮᱭᱟᱭ ᱵᱟᱝ? ᱦᱮᱣᱟ ᱜᱮᱭᱟᱭ, ᱫᱤᱥᱟᱹᱭ ᱫᱟᱭ, ᱦᱮᱸ ᱥᱮ ᱵᱟᱝ ᱜᱟᱹᱫᱟᱹ? ᱦᱮᱸ, ᱦᱮᱡ ᱛᱚᱨᱟ ᱜᱟᱹᱰᱤ ᱨᱮ ᱫᱮᱡ ᱫᱮᱡ ᱛᱮ ᱵᱟᱭ ᱞᱟᱸᱜᱟ ᱪᱟᱵᱟᱣ ᱠᱟᱱᱟ? ᱦᱮᱸ, ᱧᱮᱞᱮᱢ ᱥᱮ ᱵᱤᱴᱤ, ᱟᱢ ᱫᱚ ᱠᱷᱟᱹᱞᱤᱢ ᱞᱟᱡᱟᱜ ᱠᱟᱱᱟ, ᱟᱹᱱᱟᱹᱲᱤ᱾ ᱡᱟᱹᱱᱤᱡ ᱱᱩᱭ ᱫᱚ ᱦᱩᱫᱤᱥ ᱨᱮᱭ ᱯᱟᱲᱟᱣᱱᱟ, ᱚᱠᱚᱭ ᱦᱮᱡ ᱮᱱᱟ ᱛᱤᱦᱤᱧ ᱫᱚ? ᱚᱠᱚᱭ ᱦᱮᱡ ᱮᱱᱟ? ᱚᱠᱚᱭ ᱦᱮᱡ ᱮᱱᱟ? ᱚᱠᱚᱭ ᱦᱮᱡ ᱮᱱᱟ? ᱦᱮᱸ, ᱚᱱᱮ ᱚᱱᱠᱟ ᱛᱤᱱ ᱜᱷᱟᱹᱲᱤᱡ ᱪᱚᱭ ᱛᱟᱲᱟᱢ ᱮᱱᱟ, ᱚᱱᱠᱟ ᱟᱹᱰᱤ ᱜᱷᱟᱹᱲᱤᱡ ᱫᱚ ᱵᱚᱞᱮ ᱵᱟᱝ, ᱢᱤᱫ ᱨᱚᱠᱚᱢ ᱫᱚ᱾ ᱱᱩᱭ ᱦᱚᱸ ᱞᱟᱦᱟᱨᱮᱭ ᱛᱟᱲᱟᱢ ᱠᱮᱭᱟ, ᱦᱮᱸ, ᱟᱫᱚ ᱚᱱᱮ ᱨᱩᱣᱟᱹᱭᱮᱱᱮ, ᱢᱟᱞᱟᱨᱤᱭᱟ ᱛᱮ ᱧᱟᱢ ᱠᱮᱫᱮ ᱰᱮᱰᱮ ᱜᱤᱫᱽᱨᱟᱹ᱾ ᱦᱮᱸ ᱥᱮ᱾ ᱢᱚᱡᱽ ᱜᱮᱯᱮ ᱛᱟᱦᱮᱱᱟ ᱟᱯᱮ ᱫᱚ? ᱦᱮᱸ, ᱢᱚᱡᱽ ᱫᱚ ᱢᱚᱡᱽ ᱜᱮ, ᱵᱟᱵᱟ ᱨᱩᱣᱟᱹ ᱜᱮ ᱠᱟᱱ᱾ ᱞᱟᱛᱟᱨ ᱴᱚᱞᱟ ᱨᱮᱱ ᱵᱟᱵᱟ? ᱞᱟᱛᱟᱨ ᱴᱚᱞᱟ ᱨᱮᱱ ᱵᱟᱵᱟ? ᱦᱚᱸ, ᱛᱤᱥ ᱠᱷᱚᱱ ᱨᱩᱣᱟᱹᱭᱮᱫᱮᱭᱟ? ᱨᱩᱣᱟᱹᱭᱮᱫᱮᱭᱟ᱾ ᱟᱪᱪᱷᱟ, ᱪᱮᱫ ᱜᱮᱨᱟᱹᱧᱟ ᱮᱱᱛᱮ? ᱤᱧ ᱫᱚ ᱵᱤᱴᱤ ᱫᱚ ᱵᱟᱢ ᱜᱮᱨᱟᱹᱧ ᱠᱟᱱᱟ ᱮᱱᱛᱮ᱾ ᱟᱹᱰᱤ ᱞᱟᱸᱫᱟᱧ ᱧᱮᱞᱮ ᱠᱟᱱᱟ᱾ ᱡᱟᱸᱜᱟ ᱠᱚ ᱥᱟᱵᱮ ᱠᱟᱱᱟ ᱱᱟ ᱵᱮᱴᱟ᱾ ᱟᱪᱪᱷᱟ, ᱟᱪᱪᱷᱟ, ᱦᱚᱵᱚᱨ ᱟᱠᱟᱱᱟ ᱮᱱᱛᱮ, ᱱᱚᱣᱟ ᱥᱮ, ᱟᱪᱪᱷᱟ᱾ ᱫᱮᱠᱷᱚ, ᱟᱪᱪᱷᱟ᱾ ᱫᱚ ᱵᱤᱴᱤ ᱜᱟᱛᱮ ᱢᱮ ᱟᱢ ᱦᱚᱸ ᱱᱟᱥᱮ᱾ ᱡᱟ ᱠᱷᱮᱞᱳ᱾ ᱟᱹᱞᱤᱧ ᱫᱚ ᱜᱟᱛᱮ ᱦᱚᱸ ᱵᱟᱹᱞᱤᱧ ᱜᱟᱛᱮᱜᱼᱟ᱾ ᱭᱟ ᱠᱷᱮᱞᱳ, ᱭᱟ, ᱭᱟ, ᱵᱮᱴᱷᱚ, ᱵᱮᱴᱷᱚ, ᱱᱚᱰᱮ ᱫᱩᱜ ᱢᱮ, ᱫᱩᱜ ᱢᱮ, ᱫᱩᱜ ᱢᱮ, ᱫᱩᱜ ᱢᱮ᱾ ᱮᱠᱫᱚᱢ ᱵᱟᱝ᱾ ᱜᱟᱛᱮᱜ ᱵᱮᱱ, ᱜᱟᱛᱮᱜ ᱵᱮᱱ᱾ ᱫᱤᱫᱤ, ᱜᱤᱫᱽᱨᱟᱹ ᱥᱤᱱᱮᱢᱟ᱾ 500 ᱴᱟᱠᱟ ᱛᱮ᱾ ᱟᱹᱰᱤ ᱡᱤᱞᱤᱧ ᱜᱮ ᱧᱮᱞᱚᱜᱼᱟ, ᱟᱹᱰᱤ ᱞᱟᱛᱟᱨ ᱧᱮᱞᱚᱜ ᱠᱟᱱᱟ᱾ ᱥᱴᱮᱱᱰ ᱦᱚᱸ ᱵᱟᱹᱱᱩᱜ᱾ ᱦᱟᱸᱰᱮ ᱜᱟᱛᱮᱜ ᱢᱮ ᱛᱚ ᱵᱤᱴᱩ, ᱜᱟᱛᱮᱜ ᱢᱮ, ᱜᱟᱛᱮᱜ ᱢᱮ᱾ ᱛᱤᱱᱟᱹᱜ ᱯᱷᱳᱱ ᱦᱮᱡ ᱥᱟᱵ ᱚᱱᱛᱮ ᱪᱟᱞᱟᱜᱼᱟ, ᱯᱷᱳᱱ, ᱯᱷᱳᱱ᱾ मेरा हाथ छोड़ो तो बेटी, हाथ छोड़ो नू। इसको पकड़ो तो। ᱜᱟᱹᱰᱤ ᱨᱮᱱᱟᱜ ᱥᱴᱟᱭᱤᱞ ᱧᱮᱞ ᱛᱟᱭ ᱢᱮ ᱟᱢ᱾ ᱫᱚᱦᱚ ᱢᱮ ᱛᱮ ᱵᱤᱴᱤ᱾ क्या? खेलो, जा, जा, खेलो, खेलो, जा, खेलो। ᱪᱤᱠᱟᱹᱛᱮ ᱵᱚᱞᱚᱜ ᱠᱟᱱᱟ? ᱵᱤᱴᱤ ᱠᱚ ᱫᱮᱠᱷᱟ᱾ जा, खेलो, खेलो। ᱦᱤᱡᱩᱜ ᱢᱮ, ᱱᱚᱛᱮ᱾ ᱫᱮ, ᱱᱚᱣᱟ ᱛᱟᱵᱚᱱ ᱟᱜᱮ ᱨᱟᱜᱮ ᱛᱮ᱾ ᱟᱹᱰᱤ ᱱᱟᱯᱟᱭ ᱪᱮᱫ᱾ ᱠᱷᱟᱹᱞᱤ ᱢᱤᱫᱴᱮᱱ ᱵᱟᱭ ᱜᱟᱛᱮᱜᱼᱟ ᱱᱤᱛᱚᱜ᱾ ᱟᱨ ᱫᱤᱫᱤ ᱜᱟᱛᱮᱜ ᱱᱤᱛᱚᱜ᱾ ᱜᱟᱛᱮᱜ ᱢᱮ ᱫᱤᱫᱤ᱾ ᱦᱮᱸ, ᱱᱮ᱾ ᱫᱚᱦᱚ ᱢᱮ ᱱᱩ᱾ ᱵᱟᱭ ᱜᱮ ᱛᱚ ᱵᱟᱭ ᱫᱚᱦᱚᱜ ᱠᱟᱱᱟ᱾ ᱱᱚᱣᱟ ᱵᱚᱞᱮ ᱵᱷᱤᱰᱤᱭᱳᱧ ᱵᱮᱱᱟᱣ ᱜᱮᱭᱟ᱾ ᱵᱟᱝ ᱦᱩᱭᱩᱜ ᱠᱟᱱᱟ, ᱢᱚᱡᱽ ᱛᱮ ᱵᱟᱝ ᱧᱮᱞᱚᱜ ᱠᱟᱱᱟ᱾ ᱚᱱᱠᱟ ᱜᱮ ᱧᱮᱞᱚᱜ ᱠᱟᱱᱟ, ᱢᱚᱡᱽ ᱛᱮ ᱵᱟᱝ ᱧᱮᱞᱚᱜ ᱠᱟᱱᱟ᱾ ᱦᱮᱸ, ᱟᱯᱞᱳᱰ ᱟᱹᱧ ᱦᱟᱸᱜ ᱤᱭᱩᱴᱤᱭᱩᱵᱽ ᱨᱮ᱾ ए बेटा, ऐसे ही खुला क्यों छोड़ देता है? एमबी खत्म हो जाता है, नहीं होगा। बाद में लगा देंगे। हाँ। एमडी, तुम भी खेलना, बैठना, एमडी। अरे, बॉल में नहीं बैठो, तो लुढ़क जाएगा ना, गिर जाएगा। और गिरेगा, थोड़ा माथा में चोट लगेगा। बैठो। ᱵᱟᱝ, ᱛᱮᱭᱟ ᱠᱤᱫᱟᱹᱧ᱾ ᱦᱮᱸ, ᱢᱟ᱾ ᱵᱷᱤᱰᱤᱭᱳᱭᱮᱫ ᱢᱮᱭᱟ᱾ ᱤᱧᱟᱹᱜ ᱨᱚᱲ ᱜᱮ ᱟᱸᱡᱚᱢᱚᱜᱼᱟ ᱟᱫᱚ᱾ ᱟᱫᱚ ᱟᱢ ᱜᱮ ᱨᱚᱲ ᱢᱮ, ᱫᱟᱠᱟᱭ ᱞᱩᱭᱫᱟ ᱚᱸᱰᱮ ᱵᱷᱟᱵᱤ, ᱥᱮ ᱪᱮᱫ ᱮᱢ ᱢᱮᱱᱟ? ᱤᱧ ᱫᱚ ᱟᱢᱟᱜ ᱨᱚᱲ ᱦᱚᱸᱞᱮ ᱟᱸᱡᱚᱢ ᱞᱮᱜᱟᱭᱟ᱾ ᱦᱮᱸ᱾ ᱱᱚᱸᱰᱮ ᱫᱟᱠᱟ ᱞᱮ ᱡᱚᱢ ᱞᱟᱹᱜᱤᱫ ᱵᱚᱞᱮ᱾ ᱤᱧ ᱵᱷᱟᱵᱤ ᱫᱚ ᱫᱟᱠᱟᱭ ᱞᱩᱭᱮᱫ ᱛᱟᱞᱮᱭᱟ᱾ ᱦᱮᱸ᱾ ᱚᱸᱰᱮ᱾ ᱟᱫᱚ ᱱᱩᱠᱩ ᱯᱮᱲᱟ ᱦᱚᱲ ᱫᱚ ᱠᱩᱲᱪᱟᱹ ᱩᱛᱩ ᱛᱮᱜᱮᱧ ᱯᱮᱲᱟᱭᱮᱫ ᱠᱚᱣᱟ᱾ ᱞᱟᱹᱴᱩ ᱞᱟᱹᱴᱩ ᱫᱮᱜᱽ ᱨᱮ ᱞᱩ ᱠᱟᱫᱟ᱾ ᱟᱭᱢᱟ ᱟᱭᱢᱟᱧ ᱞᱩ ᱠᱟᱜᱼᱟ᱾ ᱟᱭᱢᱟ ᱰᱷᱮᱨ᱾ ᱚᱱᱟ ᱛᱮᱞᱮ ᱩᱛᱩ᱾ ᱚᱸᱰᱮ ᱛᱟᱞᱮ ᱩᱛᱩ᱾ ᱟᱹᱰᱤ ᱪᱮᱦᱨᱟ ᱧᱮᱞᱚᱜ ᱠᱟᱱᱟ ᱩᱛᱩ, ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱩᱛᱩ ᱨᱮᱱᱟᱜ ᱴᱤᱯᱥ ᱮ ᱞᱟᱹᱭᱟ ᱱᱟᱦᱟᱜ ᱩᱱᱤ ᱤᱧ ᱵᱚᱭᱦᱟ ᱠᱩᱲᱤ ᱮᱱᱟᱭ ᱦᱟᱱᱛᱮ ᱨᱮ᱾ ᱟᱹᱰᱤ ᱢᱚᱡᱽ ᱮ ᱩᱛᱩ ᱟᱠᱟᱫᱼᱟ, ᱟᱨ ᱛᱤᱱᱟᱹᱜ ᱴᱮᱥᱴᱤ ᱧᱮᱞᱚᱜ ᱠᱟᱱᱟ, ᱚᱠᱟ ᱞᱮᱠᱟᱭ ᱩᱛᱩ ᱟᱠᱟᱫᱼᱟ᱾ ᱱᱚᱣᱟ ᱫᱚ ᱜᱟᱛᱮ ᱠᱚ, ᱮᱱᱟᱱᱟᱜ ᱥᱟᱨᱮᱡ ᱩᱛᱩ ᱠᱟᱱᱟ, ᱴᱷᱤᱠ ᱜᱮᱭᱟ᱾ ᱟᱨ ᱱᱤᱛᱚᱜ ᱫᱚ ᱠᱩᱲᱪᱟᱹ ᱠᱤᱱ ᱟᱹᱜᱩ ᱛᱚᱨᱟ ᱟᱠᱟᱫ, ᱮᱠᱫᱚᱢ ᱛᱟᱡᱟ ᱛᱟᱡᱟ ᱠᱩᱲᱪᱟᱹ, ᱴᱟᱢᱟᱴᱟᱨ, ᱟᱫᱚ ᱚᱱᱟᱭ ᱢᱮᱥᱟᱞ ᱠᱮᱫᱟ᱾ ᱚᱱᱟ ᱞᱟᱦᱟ ᱠᱩᱲᱪᱟᱹ ᱞᱟᱦᱟᱭ ᱤᱥᱤᱱ ᱠᱮᱫᱟ, ᱟᱨ ᱚᱱᱟ ᱩᱛᱩ ᱪᱮᱫᱟᱜ ᱮᱢ ᱚᱱᱠᱟᱭᱟ? ᱟᱫᱚ ᱚᱱᱟᱛᱮ ᱢᱚᱛᱞᱚᱵ ᱵᱟᱠᱚ ᱢᱮᱱᱟ ᱠᱤ ᱪᱮᱫᱟᱜ ᱫᱟᱲᱮᱭᱟᱜ ᱮᱢ ᱡᱚᱢᱟ ᱵᱚᱞᱮ᱾ ᱟᱫᱚ ᱚᱱᱟᱛᱮ ᱱᱚᱣᱟ ᱨᱮᱞᱮ ᱢᱮᱥᱟ ᱠᱮᱫᱟ᱾ ᱡᱟᱦᱟᱸ ᱥᱮᱫ ᱠᱚ ᱢᱮᱱᱟ ᱥᱮ ᱢᱮᱥᱟ ᱠᱮᱫᱟᱞᱮ᱾ ᱟᱫᱚ ᱚᱱᱟ ᱛᱮᱞᱮ ᱩᱛᱩ ᱢᱮᱥᱟᱞ ᱠᱟᱫᱟ᱾ ᱟᱫᱚ ᱪᱮᱫ ᱞᱮᱠᱟ ᱧᱮᱞᱚᱜ ᱠᱟᱱ ᱛᱟᱞᱮᱭᱟ ᱠᱚᱢᱮᱱᱴ ᱠᱟᱛᱮ ᱞᱟᱹᱭ ᱯᱮ᱾ ᱪᱮᱨᱦᱟ ᱜᱮ ᱧᱮᱞᱚᱜ ᱠᱟᱱᱟ, ᱦᱮᱸ ᱥᱮ ᱵᱟᱝ? ᱛᱤᱱᱟᱹᱜ ᱫᱟᱠᱟ ᱜᱮ, ᱰᱷᱮᱨ ᱧᱚᱜ ᱥᱮ ᱠᱚᱢ ᱧᱚᱜ? ᱡᱟᱦᱟᱸ ᱛᱤᱱᱟᱹᱜ ᱜᱮ ᱟᱯᱱᱟᱨ ᱚᱲᱟᱜ ᱫᱚ ᱞᱩᱭ ᱢᱮ ᱟᱨ ᱡᱩᱴᱤ ᱡᱚᱝᱟᱜ ᱢᱮ ᱟᱨ ᱡᱚᱢ ᱢᱮ᱾ ᱡᱚᱢ ᱢᱮ, ᱪᱮᱫ ᱵᱟᱠᱷᱟᱡ ᱫᱚ, ᱪᱮᱫ ᱦᱮᱸ? ᱵᱟᱠᱷᱟᱡ ᱫᱚ? ᱤᱱᱟᱹᱜ ᱰᱷᱮᱨ? ᱱᱚᱣᱟ ᱛᱷᱚᱲᱟ ᱧᱚᱜ ᱜᱮ᱾ ᱤᱭᱟᱹ ᱨᱚᱠᱚᱢᱟᱜ ᱜᱮ ᱫᱚ ᱵᱟᱨᱟᱵᱟᱨᱤ᱾ ᱫᱮᱱ, ᱤᱧ ᱫᱚ ᱦᱚᱲ ᱦᱚᱧ ᱢᱚᱴᱟ ᱜᱮᱭᱟ, ᱰᱷᱮᱨ ᱧᱚᱜ ᱤᱧ ᱡᱚᱢᱟ᱾ ᱪᱮᱫ ᱵᱟᱠᱷᱟᱡ? ᱵᱟᱠᱷᱟᱡ ᱫᱚ ᱛᱤᱱ ᱡᱚᱢᱟ ᱜᱮ ᱟᱢ ᱞᱟᱹᱭ ᱢᱮ᱾ ᱤᱧ ᱵᱷᱟᱵᱤ ᱢᱮᱱᱫᱟ, ᱤᱧ ᱫᱚ ᱰᱷᱮᱨ ᱧᱚᱜ ᱜᱤᱧ ᱡᱚᱢᱟ᱾ ᱦᱮᱸ, ᱢᱚᱴᱟ ᱧᱚᱜ ᱜᱤᱭᱟᱹᱧ᱾ ᱢᱚᱴᱟ ᱧᱚᱜ ᱜᱮᱭᱟᱭ᱾ ᱤᱱᱟᱹ ᱠᱷᱟᱡ ᱤᱧ ᱞᱟᱹᱭ ᱠᱟᱜ ᱠᱟᱱᱟ᱾ ᱫᱮᱱ ᱛᱤᱧ ᱜᱮ ᱫᱟᱠᱟ ᱫᱚ᱾ ᱱᱚᱜᱼᱚᱭ, ᱱᱚᱜᱼᱚᱭ, ᱱᱚᱜᱼᱚᱭ᱾ ᱤᱧ ᱛᱮᱜᱮᱧ ᱤᱫᱤᱭᱟ᱾ ᱦᱮᱸ, ᱫᱮᱞᱟ᱾ ᱱᱚᱜᱼᱚᱭ ᱜᱮ ᱟᱢ ᱫᱚᱧ ᱟᱹᱜᱩᱣᱟᱢ ᱠᱟᱱᱟ᱾ ᱦᱮᱸ, ᱵᱚᱱᱫ ᱠᱟᱜ ᱠᱟᱹᱱᱟᱹᱧ ᱛᱚᱵᱮ᱾ ᱟᱨ ᱢᱳᱵᱟᱭᱤᱞ ᱵᱚᱱᱫ ᱠᱚᱨᱚ ᱯᱮᱦᱞᱮ, ᱢᱳᱵᱟᱭᱤᱞ ᱵᱚᱱᱫ ᱠᱚᱨᱚ᱾ ᱟᱞᱮ ᱢᱟᱱᱮ ᱡᱚᱞᱫᱤ, ᱡᱚᱞᱫᱤ ᱪᱚᱞᱚ᱾ ᱛᱚ ᱜᱟᱛᱮ ᱠᱚ, ᱱᱤᱛᱚᱜ ᱫᱟᱠᱟ ᱡᱚᱢ ᱞᱮ ᱫᱩᱲᱩᱵ ᱵᱟᱲᱟᱭᱮᱱᱟ ᱟᱨ ᱟᱹᱭᱩᱵ ᱥᱚᱢᱚᱭ ᱠᱟᱱᱟ ᱟᱨ ᱱᱚᱜᱼᱚ ᱱᱚᱝᱠᱟ ᱩᱛᱩ ᱧᱮᱞᱚᱜ ᱠᱟᱱ ᱛᱟᱞᱮᱭᱟ, ᱛᱤᱱᱟᱹᱜ ᱴᱮᱥᱴᱤ, ᱥᱩᱠᱷᱟ ᱥᱩᱠᱷᱤ ᱞᱮ ᱡᱚᱢᱟ᱾ ᱟᱹᱭᱩᱵ ᱥᱚᱢᱚᱭ ᱫᱚ ᱩᱫᱩᱜ ᱜᱮᱭᱟ᱾ ᱛᱚ ᱫᱩᱲᱩᱵ ᱵᱟᱲᱟᱭᱮᱱᱟᱞᱮ ᱜᱟᱛᱮ ᱠᱚ᱾ ᱵᱟᱹᱧ ᱤᱥᱤᱱ ᱠᱟᱜᱼᱟ᱾ पीछे कौन है? ᱟᱨ ᱯᱤᱪᱷᱮ ᱠᱚᱱ ᱦᱮ? ᱯᱤᱪᱷᱮ ᱠᱟᱦᱟᱸ ᱠᱳᱭ ᱱᱟᱦᱤ ᱦᱮ᱾ ᱩᱱᱤ ᱫᱚ ᱯᱷᱩᱣᱟ, ᱵᱟᱹᱵᱩ ᱟᱡ ᱯᱷᱩᱣᱟ ᱦᱤᱡᱩᱜ ᱠᱟᱱ ᱛᱟᱞᱮᱭᱟ᱾ ᱩᱱᱤ ᱫᱚ ᱵᱟᱹᱵᱩᱣᱟᱜ ᱢᱟᱹᱥᱤ᱾ हाय रे, हाय, हाय। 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 इशारा बाबू, तुम मेरे साइड। जा मौसी साइड जाओ तो। ᱤᱧ ᱫᱚ ᱛᱟᱞᱟᱨᱮ ᱫᱩᱲᱩᱵ ᱦᱮᱸ, ᱛᱟᱞᱟ ᱫᱩᱲᱩᱵ ᱛᱟᱞᱮᱭᱟ᱾ ᱟᱨ ᱛᱚ ᱡᱚᱛᱚ ᱦᱚᱲ ᱞᱮ ᱛᱤᱦᱤᱧ ᱫᱚ᱾ चलो। इधर आ, इधर बेटा। हाय करो, हाय करो, हाय करो, हाय करो। Hi friends. इधर, इधर, इधर। हो गया, बैठो, अभी खाना खा चलो, बैठ जा। और बहुत दिनों के बाद, मतलब, एक साथ खाना खा रहे हैं। बहुत, मतलब, आज का स्वादिष्ट अलग ही लगेगा ना। ᱛᱤᱦᱤᱧ ᱫᱚ ᱫᱟᱠᱟ ᱞᱮ ᱡᱚᱢ ᱫᱟ, ᱛᱚᱵᱮ ᱟᱭᱢᱟ ᱫᱤᱱ ᱵᱟᱫᱽ ᱨᱮ ᱢᱤᱫ ᱛᱮ ᱫᱩᱲᱩᱵ ᱠᱟᱱᱟᱞᱮ᱾ ᱟᱨ ᱪᱚᱞᱚ ᱡᱚᱢ ᱠᱟᱜ ᱞᱟᱹᱜᱤᱫ ᱞᱮ, ᱠᱷᱟᱡ ᱡᱚᱢ ᱥᱟᱱᱟ ᱯᱮ, ᱡᱚᱢ ᱫᱚ ᱵᱟᱞᱮ ᱧᱮᱞ ᱦᱚᱪᱚ ᱯᱮᱭᱟ᱾